ᱩᱛᱛᱚᱨ ᱯᱨᱚᱫᱮᱥ ᱵᱤᱫᱷᱟᱱ ᱥᱚᱵᱷᱟ ᱵᱟᱪᱷᱱᱟᱣ 2022 ᱨᱮ ᱵᱤᱡᱮᱯᱤ ᱟᱹᱰᱤᱜᱟᱱ ᱵᱷᱳᱴ ᱦᱟᱢᱮᱴ ᱠᱟᱛᱮ ᱡᱤᱛᱠᱟᱹᱨ ᱮᱱᱟᱭ᱾ ᱵᱟᱰᱟᱭ ᱛᱮᱱᱟᱜ ᱠᱟᱛᱷᱟ ᱠᱟᱱᱟ ᱡᱮ ᱯᱚᱞᱚᱢᱮᱱ 35 ᱥᱮᱨᱢᱟ ᱨᱮᱱᱟᱜ ᱢᱟᱨᱮ ᱨᱮᱠᱚᱨᱰ ᱦᱚᱸᱭ ᱨᱟᱹᱯᱩᱫ ᱠᱮᱫᱟᱭ ᱵᱤᱡᱮᱯᱤ ᱱᱚᱣᱟ ᱡᱤᱛᱠᱟᱹᱨ ᱛᱮ, ᱪᱮᱫᱟᱜ ᱥᱮ ᱱᱤᱭᱟᱹ ᱫᱷᱟᱣ ᱵᱤᱡᱮᱯᱤ 273 ᱜᱚᱴᱟᱝ ᱥᱤᱴ ᱧᱟᱢ ᱞᱮᱫᱟᱭ᱾ ᱱᱤᱛ ᱩᱛᱛᱚᱨ ᱯᱨᱚᱫᱮᱥ ᱨᱮᱱ ᱥᱤᱮᱢ ᱟᱜ ᱦᱩᱫᱟᱹ ᱨᱮᱱᱟᱜ ᱠᱤᱨᱤᱭᱟᱹ ᱦᱟᱛᱟᱣ ᱠᱟᱹᱢᱤ ᱦᱚᱨᱟ ᱥᱟᱱᱟᱢ ᱦᱚᱲ ᱠᱚᱣᱟᱜ ᱱᱚᱡᱚᱨ ᱨᱮ ᱢᱮᱱᱟᱜ ᱟᱠᱟᱫᱟ᱾ ᱱᱚᱣᱟ ᱞᱟᱹᱜᱤᱫ ᱛᱮ ᱫᱟᱨᱟᱭ ᱠᱟᱱ 25 ᱛᱟᱹᱨᱤᱠᱷ ᱨᱮᱭᱟᱜ ᱢᱟᱦᱟ ᱠᱚ ᱩᱪᱷᱟᱹᱱ ᱟᱠᱟᱫᱟ᱾ ᱥᱤᱮᱢ ᱨᱮᱱᱟᱜ ᱦᱩᱫᱟᱹ ᱱᱤᱭᱟᱹ ᱫᱷᱟᱣ ᱭᱳᱜᱤ ᱦᱟᱛᱟᱣᱟᱭ᱾ ᱟᱨ ᱵᱟᱰᱟᱭ ᱛᱮᱱᱟᱜ ᱠᱟᱛᱷᱟ ᱠᱟᱱᱟ ᱡᱮ ᱵᱤᱡᱮᱯᱤ ᱯᱩᱱᱭᱟ ᱯᱚᱱᱚᱛ ᱨᱮ ᱡᱤᱛᱠᱟᱹᱨ ᱛᱟᱭᱱᱚᱢ ᱱᱤᱛ 2024 ᱞᱳᱠᱥᱚᱵᱷᱟ ᱵᱟᱪᱷᱱᱟᱣ ᱥᱟᱯᱲᱟᱣ ᱨᱮ ᱢᱮᱱᱟᱭᱟ᱾ ᱟᱨ ᱱᱤᱛ ᱫᱟᱨᱟᱭ ᱠᱟᱱ ᱞᱳᱠᱥᱚᱵᱷᱟ 2024 ᱨᱮᱱᱟᱜ ᱵᱟᱪᱷᱱᱟᱣ ᱤᱫᱤ ᱠᱟᱛᱮ ᱥᱟᱱᱟᱢ ᱨᱟᱡᱽᱟᱹᱨᱤ ᱫᱚᱞ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱢᱮᱱᱠᱷᱟᱱ ᱱᱤᱛ ᱧᱮᱞ ᱞᱟᱹᱠᱛᱤ ᱠᱟᱱᱟ, ᱱᱚᱣᱟ ᱵᱟᱪᱷᱱᱟᱣ ᱨᱮ ᱚᱠᱟ ᱨᱟᱡᱽᱟᱹᱨᱤ ᱫᱚᱞ ᱮ ᱡᱤᱛᱠᱟᱹᱨ ᱫᱟᱲᱮᱭᱟᱜᱼᱟ᱾ ᱵᱟᱰᱟᱭ ᱛᱮᱱᱟᱜ ᱞᱟᱹᱠ ᱠᱟᱱᱟ ᱡᱮ ᱠᱤ ᱱᱚᱣᱟ ᱢᱚᱬᱮ ᱜᱚᱴᱟᱝ ᱯᱚᱱᱚᱛ ᱨᱮ ᱡᱟᱦᱟᱸ ᱵᱤᱫᱷᱟᱱ ᱥᱚᱵᱷᱟ ᱵᱟᱪᱷᱱᱟᱣ ᱦᱩᱭ ᱞᱮᱱᱟ, ᱱᱚᱣᱟ ᱵᱤᱫᱷᱟᱱ ᱥᱚᱵᱷᱟ ᱵᱟᱪᱷᱱᱟᱣ ᱨᱮ ᱯᱩᱱᱭᱟ ᱯᱚᱱᱚᱛ ᱨᱮᱜᱮ ᱵᱤᱡᱮᱯᱤ ᱡᱤᱛᱠᱟᱹᱨ ᱟᱠᱟᱱᱟᱭ ᱟᱨ ᱢᱤᱫᱴᱟᱝ ᱯᱚᱱᱚᱛ ᱨᱮ ᱟᱢ ᱟᱫᱢᱤ ᱯᱟᱨᱴᱤ ᱡᱤᱛᱠᱟᱹᱨ ᱟᱠᱟᱱᱟᱭ᱾ ᱢᱮᱱᱠᱷᱟᱱ ᱱᱤᱛ ᱦᱚᱸ ᱠᱩᱨᱩᱢᱩᱴᱩ ᱨᱮ ᱢᱮᱱᱟᱜ ᱟᱠᱟᱫ ᱠᱚᱣᱟ ᱵᱟᱹᱠᱤ ᱨᱟᱡᱽᱟᱹᱨᱤ ᱫᱚᱞ ᱠᱚᱦᱚᱸ, ᱡᱟᱦᱟᱸᱭ ᱠᱚ ᱱᱤᱭᱟᱹ ᱢᱚᱬᱮ ᱜᱚᱴᱟᱝ ᱯᱚᱱᱚᱛ ᱨᱮ ᱟᱠᱚ ᱨᱟᱡᱽ ᱵᱟᱠᱚ ᱪᱟᱞᱟᱣ ᱫᱟᱲᱮ ᱟᱠᱟᱫᱟ᱾ ᱱᱤᱛᱚᱜ ᱫᱟᱨᱟᱭ ᱠᱟᱱ 2024 ᱨᱮᱱᱟᱜ ᱞᱳᱠᱥᱚᱵᱷᱟ ᱨᱮ ᱡᱤᱛᱠᱟᱹᱨ ᱦᱚᱪᱚ ᱞᱟᱹᱜᱤᱫ ᱛᱮ ᱢᱟᱲᱟᱝ ᱠᱷᱚᱱ ᱠᱚ ᱯᱟᱴᱷᱮ ᱠᱮᱴᱮᱡ ᱟᱠᱟᱱᱟ ᱟᱨ ᱥᱟᱶᱛᱮ ᱨᱟᱡᱽᱟᱹᱨᱤ ᱫᱚᱞ ᱨᱮᱦᱚᱸ ᱟᱹᱰᱤ ᱜᱟᱱ ᱦᱩᱫᱟᱹ ᱦᱚᱸ ᱵᱚᱫᱚᱞ ᱦᱩᱭ ᱠᱟᱱᱟ, ᱡᱟᱦᱟᱸ ᱨᱮ ᱠᱟᱹᱢᱤᱭᱟᱹᱨ ᱠᱷᱚᱱ ᱮᱛᱚᱦᱚᱵ ᱠᱟᱛᱮ ᱥᱟᱱᱟᱢ ᱠᱚᱣᱟᱜ ᱦᱩᱫᱟᱹ ᱵᱚᱫᱚᱞ ᱠᱟᱱᱟ, ᱫᱟᱭᱤᱛᱣᱚ ᱵᱚᱫᱚᱞ ᱠᱟᱱᱟ ᱟᱨ ᱥᱟᱶᱛᱮ ᱩᱱᱠᱩ ᱠᱚᱦᱚᱸ ᱠᱩᱨᱩᱢᱩᱴᱩᱭᱮᱫᱟ ᱡᱟᱛᱮ 2024 ᱨᱮᱱᱟᱜ ᱞᱳᱠᱥᱚᱵᱷᱟ ᱵᱟᱪᱷᱱᱟᱣ ᱨᱮ ᱠᱚ ᱡᱤᱛᱠᱟᱹᱨ ᱫᱟᱲᱮᱜ ᱢᱟ᱾